ᱟᱵᱚ ᱵᱚ ᱵᱟᱜᱟᱜ ᱠᱷᱟᱱ ᱵᱷᱤᱰᱤᱭᱳ ᱵᱟᱵᱚ ᱧᱟᱢᱟ᱾ ᱵᱟᱵᱚ ᱧᱟᱢᱟ᱾ ᱞᱟᱜᱽᱵᱷᱟᱜᱽ ᱟᱵᱚ ᱱᱚᱣᱟ ᱨᱮ ᱛᱤᱱᱟᱹᱜ ᱜᱟᱱ ᱠᱷᱚᱨᱪᱚ ᱮᱱᱟ, ᱚᱱᱟ ᱫᱚ ᱦᱚᱲ ᱛᱟᱺᱜᱤ ᱨᱮ ᱛᱟᱦᱮᱱ ᱢᱟᱵᱚ᱾ ᱱᱤᱭᱟᱹ ᱫᱚ ᱥᱟᱹᱫᱷᱩ ᱵᱷᱟᱭ ᱟᱹᱰᱤ ᱜᱟᱱᱮ ᱰᱟᱱᱥ ᱟᱠᱟᱫᱼᱟ ᱱᱟᱜ᱾ ᱥᱟᱵ ᱥᱚᱡᱷᱮ ᱠᱤᱫᱤᱧᱟ, ᱢᱤᱛᱟᱹᱧ ᱠᱟᱱᱟ ᱰᱮᱱᱥ ᱢᱮᱜᱮ, ᱟᱫᱚ ᱰᱮᱱᱥ ᱟᱠᱟᱫ ᱦᱟᱸᱜ, ᱧᱮᱞᱟᱵᱚᱱ᱾ ᱥᱟᱱᱟᱢ ᱠᱚᱜᱮ ᱡᱚᱦᱟᱨ ᱜᱮ, ᱟᱨᱦᱚᱸ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ 17 ᱛᱟᱹᱨᱤᱠᱷ ᱠᱟᱱᱟ, ᱢᱮᱱᱫᱚ ᱱᱟᱦᱟᱜ ᱢᱚᱝᱜᱚᱞᱵᱟᱨ ᱛᱟᱵᱚᱱ, ᱟᱨ ᱴᱟᱭᱤᱢ ᱥᱟᱰᱮᱭᱮᱱᱟ 11:43᱾ ᱟᱨ ᱛᱮᱦᱮᱧ ᱢᱟ ᱱᱟᱦᱟᱜ ᱟᱞᱵᱚᱢ ᱥᱩᱴᱤᱝ ᱨᱮᱱᱟᱜ ᱥᱮᱠᱮᱱᱰ ᱢᱟᱦᱟ ᱫᱤᱱ, ᱢᱮᱱᱫᱚ ᱱᱟᱦᱟᱜ ᱛᱮᱦᱮᱧ ᱜᱮ ᱱᱟᱦᱟᱜ ᱢᱩᱪᱟᱹᱫᱚᱜᱼᱟ ᱛᱟᱵᱚᱱ᱾ ᱟᱨ ᱯᱩᱨᱟᱹᱯᱩᱨᱤ ᱠᱩᱨᱩᱢᱩᱴᱩ ᱪᱷᱩᱴᱟᱹᱣ ᱨᱮ ᱢᱤᱱᱟᱹᱧᱟ, ᱪᱟᱥ ᱵᱟᱨᱟᱵᱟᱨᱤ᱾ ᱢᱤᱫᱴᱟᱜ ᱯᱟᱨᱴ ᱫᱚ ᱱᱟᱦᱟᱜ ᱞᱮ ᱥᱩᱴ ᱦᱩᱭ ᱜᱚᱫ ᱠᱮᱜᱼᱟ, ᱟᱨᱦᱚᱸ ᱛᱤᱱᱟᱹᱜ ᱴᱤ, ᱟᱴᱴᱤ ᱪᱮ ᱛᱤᱱᱟᱹᱜ ᱴᱤ ᱯᱟᱨᱴ ᱢᱮᱱᱟᱜᱼᱟ, ᱟᱹᱰᱤ ᱰᱷᱮᱨ ᱵᱟᱹᱧ ᱜᱟᱱ ᱫᱷᱟᱨᱟᱭᱮᱫ ᱛᱟᱵᱚᱱ, ᱟᱹᱰᱤ ᱢᱩᱥᱠᱤᱞᱮᱢ ᱵᱩᱡᱷᱟᱹᱣᱟ᱾ ᱟᱨ ᱫᱟᱫᱟ ᱢᱟ ᱵᱟᱭ ᱞᱟᱹᱭᱟᱹᱧ ᱠᱟᱱᱟ, ᱟᱨ ᱪᱮᱫ ᱤᱧ ᱢᱮᱱᱟ? ᱞᱟᱹᱭ ᱫᱚ ᱵᱟᱝ, ᱤᱧ ᱫᱚ ᱵᱟᱹᱧ ᱞᱟᱹᱭ ᱩᱛᱟᱹᱨᱟ᱾ ᱟᱨ ᱱᱚᱜᱼᱚ ᱱᱚᱝᱠᱟ ᱫᱟᱫᱟ ᱠᱚᱢᱮᱰᱤᱧ ᱫᱚ᱾ ᱟᱨ ᱱᱚᱣᱟ ᱫᱚ ᱱᱟᱦᱟᱜ ᱡᱟᱭᱜᱟ ᱨᱮᱱᱟᱜ ᱧᱩᱛᱩᱢ ᱫᱚ ᱦᱩᱭᱩᱜ ᱠᱟᱱᱟ ᱪᱮᱫ ᱰᱮᱢ ᱛᱟᱞᱟᱝ ᱯᱟᱴᱤ? ᱫᱮᱣᱲᱤ᱾ ᱫᱮᱣᱲᱤ ᱰᱮᱢ᱾ ᱫᱮᱣᱲᱤ ᱰᱮᱢ᱾ ᱦᱳᱭ᱾ ᱟᱨ ᱱᱩᱭ ᱵᱚᱠᱚᱧ ᱠᱚᱲᱟ ᱪᱮ ᱫᱟᱫᱟ, ᱫᱟᱫᱟᱧ ᱢᱮᱛᱟᱢᱟ? ᱵᱟᱝ, ᱦᱩᱰᱤᱧ ᱜᱮᱭᱟᱞᱤᱧ᱾ ᱦᱩᱰᱤᱧ ᱜᱮᱭᱟᱵᱤᱱ? ᱮᱱᱠᱷᱟᱱ ᱫᱚ ᱵᱚᱠᱚᱧ ᱜᱤᱧ ᱢᱮᱛᱟᱵᱤᱱᱟ᱾ ᱟᱨ ᱱᱩᱠᱤᱱᱟᱜ ᱟᱹᱛᱩ ᱫᱤᱥᱚᱢ ᱫᱚ ᱚᱠᱟᱨᱮ? ᱵᱟᱝᱨᱤᱯᱚᱥᱤ᱾ ᱵᱟᱝᱨᱤᱯᱚᱥᱤ, ᱟᱪᱪᱷᱟ, ᱴᱷᱤᱠ᱾ ᱟᱹᱰᱤ ᱛᱟᱜᱽᱲᱟ ᱠᱤᱱ ᱰᱮᱱᱥᱮᱜᱼᱟ᱾ ᱭᱟ, ᱭᱟ, ᱪᱚᱞᱚ, ᱪᱟᱵᱟ᱾ ᱴᱷᱤᱠ ᱜᱮᱭᱟ᱾ ᱟᱨ ᱱᱚᱜᱼᱚᱭ ᱱᱚᱝᱠᱟ ᱰᱮᱢ ᱫᱷᱟᱨᱮ ᱨᱮ ᱟᱹᱰᱤ ᱪᱮᱦᱨᱟ ᱨᱮᱭᱟᱲ ᱜᱮ ᱦᱟᱣᱟ ᱵᱟᱡᱟᱜ ᱠᱟᱱᱟ ᱛᱟᱵᱚᱱ᱾ ᱟᱨ ᱦᱚᱞᱟ ᱧᱤᱫᱟᱹ ᱢᱟ ᱠᱮᱴᱮᱡ ᱮ ᱫᱟᱜ ᱟᱠᱟᱫᱼᱟ ᱪᱮ, ᱮᱱᱠᱷᱟᱱ ᱛᱮᱦᱮᱧᱟᱜ ᱢᱳᱥᱚᱢ ᱫᱚ ᱯᱩᱨᱟᱹ ᱴᱷᱤᱠ ᱜᱮ ᱵᱩᱡᱷᱟᱹᱜ ᱠᱟᱱᱟ᱾ ᱟᱨ ᱛᱮᱦᱮᱧ ᱫᱚ ᱱᱟᱦᱟᱜ ᱰᱮᱱᱥᱟᱨ ᱥᱟᱞᱟᱜ ᱰᱮᱱᱥ ᱦᱩᱭᱩᱜ ᱠᱟᱱᱟ᱾ ᱦᱚᱞᱟ ᱢᱟ ᱦᱤᱨᱳ ᱟᱨ ᱦᱤᱨᱳᱭᱤᱱ ᱜᱮ ᱱᱟᱦᱟᱜ ᱛᱟᱵᱚᱱ᱾ ᱛᱮᱦᱮᱧ ᱫᱚ ᱰᱮᱱᱥᱟᱨ ᱠᱚ ᱩᱰᱛᱤ ᱥᱟᱸᱜᱮ ᱠᱚ ᱦᱮᱡ ᱟᱠᱟᱱᱟ᱾ A few moments later. ᱟᱨ ᱴᱟᱭᱤᱢ ᱛᱟᱵᱚᱱ ᱥᱟᱰᱮᱱᱟ 3 ᱵᱟᱡᱮ᱾ ᱟᱨ ᱫᱚᱥᱟᱨ ᱢᱟᱦᱟ ᱫᱤᱱ ᱨᱮᱱᱟᱜ ᱥᱩᱴᱤᱝ ᱦᱚᱸ ᱟᱫᱷᱟ ᱵᱟᱨᱟᱵᱟᱨᱤ ᱦᱩᱭ ᱜᱚᱫ ᱟᱠᱟᱱᱟ᱾ ᱟᱨ ᱫᱟᱠᱟ ᱠᱚᱫᱚ ᱱᱟᱦᱟᱜ ᱤᱧ ᱫᱩᱧ ᱡᱚᱢ ᱠᱚᱢᱯᱞᱤᱴ ᱮᱱᱟ᱾ ᱱᱩᱠᱤᱱ ᱯᱟᱴᱤ ᱟᱨ ᱫᱟᱫᱟ ᱛᱟᱹᱠᱤᱱ ᱡᱚᱢ ᱠᱤᱱ ᱪᱷᱩᱴᱟᱹᱣ ᱟᱠᱟᱱᱟ᱾ ᱟᱨ ᱡᱚᱢ ᱵᱟᱲᱟ ᱦᱩᱭ ᱠᱟᱛᱮ ᱱᱟᱦᱟᱜ ᱡᱟᱦᱟᱸ ᱛᱤᱱᱟᱹᱜ ᱯᱟᱨᱴ ᱠᱚ ᱥᱩᱴᱤᱝ ᱠᱚ ᱱᱟᱦᱟᱜ ᱵᱟᱹᱠᱤ ᱟᱠᱟᱱᱟ, ᱚᱱᱟ ᱠᱚᱢᱯᱞᱤᱴ ᱞᱮᱱᱠᱷᱟᱱ ᱫᱚ ᱱᱟᱦᱟᱜ ᱥᱤᱫᱷᱟᱹ ᱛᱮᱦᱮᱧᱟᱜ ᱥᱩᱴᱤᱝ ᱫᱚ ᱱᱟᱦᱟᱜ ᱪᱟᱵᱟᱜᱼᱟ᱾ ᱤᱱᱟᱹ ᱯᱚᱨᱮ ᱱᱟᱦᱟᱜ ᱨᱤᱞᱤᱡᱽ ᱛᱟᱺᱜᱤ ᱛᱟᱲᱟᱜ ᱨᱮᱜᱮ ᱱᱟᱦᱟᱜ ᱵᱚᱱ ᱛᱟᱦᱮᱱᱟ᱾ ᱟᱨ ᱟᱹᱰᱤ ᱛᱟᱜᱽᱲᱟ ᱜᱮ ᱱᱟᱦᱟᱜ ᱦᱩᱭ ᱟᱠᱟᱱᱟ, ᱦᱩᱭ ᱢᱟ᱾ ᱟᱫᱚ ᱵᱚᱱ ᱧᱮᱞᱟ ᱵᱷᱤᱰᱤᱭᱳ ᱨᱮᱜᱮ ᱪᱮᱫ ᱞᱮᱠᱟ ᱠᱩᱥᱤᱭᱟᱜ ᱪᱮ ᱱᱟᱦᱟᱜ ᱯᱮ ᱵᱟᱝᱟ᱾ ᱟᱫᱚ ᱟᱯᱮ ᱠᱩᱥᱤ ᱦᱚᱪᱚ ᱞᱮᱠᱟ ᱜᱮ ᱱᱟᱦᱟᱜ ᱵᱮᱱᱟᱣ ᱟᱠᱟᱱᱟ ᱛᱟᱵᱚᱱ᱾ ᱟᱨ ᱯᱟᱨᱴᱤ ᱱᱚᱜᱼᱚ ᱱᱚᱝᱠᱟ ᱯᱩᱨᱟᱹ ᱛᱮᱦᱮᱧᱟᱜ ᱥᱟᱫᱟ ᱢᱤᱞ ᱡᱚᱢ ᱠᱤᱱ ᱪᱷᱩᱴᱟᱹᱣ ᱟᱠᱟᱱᱟ᱾ ᱵᱟᱝ, ᱟᱹᱞᱤᱧ ᱫᱚ ᱠᱚᱰᱟ ᱵᱟᱞᱟ ᱠᱟᱱᱟ ᱚᱱᱟ᱾ ᱦᱮᱸ? ᱚᱱᱟ ᱫᱚ ᱠᱚᱰᱟ, ᱟᱹᱞᱤᱧ ᱠᱚᱰᱟ ᱠᱟᱱᱟ ᱚᱱᱟ ᱫᱚ᱾ ᱠᱚᱰᱟ ᱠᱟᱱᱟ? ᱦᱳᱭ, ᱱᱚᱣᱟ ᱫᱚ ᱤᱭᱟᱹ ᱥᱟᱫᱟ ᱫᱚ ᱵᱟᱝ ᱠᱟᱱᱟ? ᱦᱮᱸ? ᱯᱟᱴᱤ, ᱡᱚᱢ ᱫᱟᱲᱮᱭᱟᱜ ᱠᱟᱱ ᱜᱮᱭᱟᱢ ᱛᱚ? ᱟᱨ ᱵᱚᱰᱤ ᱪᱮᱫ ᱞᱮᱠᱟ ᱟᱫᱚ ᱵᱮᱱᱟᱣ ᱟᱠᱟᱱᱟ ᱚᱱᱠᱟ ᱫᱚ? ᱟᱫᱚ ᱚᱱᱟ ᱢᱟ ᱜᱩᱲᱫᱟ ᱟᱨ ᱪᱟᱢ ᱡᱚᱢ ᱛᱮᱜᱮ ᱵᱮᱱᱟᱣ ᱟᱠᱟᱱᱟ᱾ ᱟᱨ ᱱᱚᱣᱟ ᱫᱚ? ᱦᱮᱸ? ᱱᱚᱣᱟ ᱫᱚ? ᱚᱱᱟ? ᱟᱫᱟ᱾ ᱚᱱᱟ ᱫᱚ ᱪᱮᱫ ᱠᱟᱱᱛᱮ? ᱪᱟᱯ ᱨᱮ ᱚᱱᱟ ᱪᱷᱳᱴᱳ ᱪᱷᱳᱴᱳ ᱠᱚ ᱥᱟᱭᱤᱡ ᱟᱠᱟᱜᱼᱟ᱾ ᱪᱟᱢ ᱜᱮ? ᱟᱪᱪᱷᱟ᱾ ᱟᱨ ᱱᱩᱭ ᱢᱟᱨᱟᱝ ᱫᱟᱫᱟ ᱠᱩᱞᱤ ᱠᱚ? ᱢᱟᱨᱟᱝ ᱫᱟᱫᱟ, ᱫᱟᱫᱟ᱾ ᱦᱚᱸ᱾ ᱟᱨ ᱪᱮᱫ ᱞᱮᱠᱟ? ᱴᱷᱤᱠ ᱜᱮᱭᱟ᱾ ᱢᱚᱱᱮ ᱟᱞᱚᱢ ᱵᱟᱹᱲᱤᱡᱟ, ᱡᱤᱣᱤ ᱟᱞᱚᱢ ᱠᱟᱹᱦᱤᱥᱟ᱾ ᱛᱮᱦᱮᱧ ᱥᱩᱴᱤᱝ ᱵᱚ ᱦᱮᱡ ᱟᱠᱟᱱᱟ, ᱨᱟᱹᱥᱠᱟᱹ ᱨᱮᱵᱚ ᱛᱟᱦᱮᱱᱟ᱾ ᱜᱚᱥᱚ ᱢᱚᱥᱚ ᱜᱮ᱾ ᱨᱟᱹᱥᱠᱟᱹ ᱫᱚ ᱵᱟᱝᱟ, ᱟᱹᱰᱤ ᱨᱟᱹᱥᱠᱟᱹ ᱨᱮᱵᱚ ᱛᱟᱦᱮᱱᱟ᱾ ᱦᱳᱭ᱾ ᱟᱫᱚ ᱛᱚᱵᱮ ᱢᱟ ᱡᱚᱢ ᱵᱤᱱ᱾ ᱟᱨ ᱦᱮᱸ? ᱨᱤᱞᱥ ᱵᱮᱱᱟᱣ ᱦᱩᱭᱩᱜᱼᱟ᱾ ᱨᱤᱞᱥ? ᱟᱪᱪᱷᱟ, ᱴᱷᱤᱠ ᱜᱮᱭᱟ᱾ ᱟᱨ ᱯᱟᱨᱴᱤ ᱪᱮᱫ ᱤᱧ ᱢᱮᱱᱟ ᱛᱟᱵᱚᱱ, ᱥᱟᱹᱨᱤ ᱠᱟᱛᱷᱟ, ᱤᱧ ᱢᱟ ᱵᱟᱹᱧ ᱜᱟᱱᱮᱫ ᱜᱮᱭᱟ, ᱵᱚᱲᱦᱮ ᱠᱚ ᱥᱟᱵ ᱥᱚᱡᱷᱮᱧ ᱠᱟᱱᱟ᱾ ᱟᱨ ᱟᱵᱚ ᱢᱟ ᱪᱮᱫ ᱮᱢ ᱢᱮᱱᱟ, ᱟᱫᱚ ᱚᱵᱚᱥᱥᱳᱭ ᱤᱧ ᱜᱟᱱ ᱤᱫᱤ ᱠᱮᱜᱼᱟ ᱛᱟᱵᱚᱱ, ᱟᱹᱰᱤ ᱜᱟᱱᱤᱧ ᱪᱮᱫ ᱠᱮᱜᱼᱟ᱾ ᱟᱨ ᱚᱱᱠᱟ ᱯᱷᱟᱹᱞᱛᱩ ᱫᱚ ᱱᱟᱦᱟᱜ ᱵᱟᱝ ᱠᱚᱨᱟᱣ ᱦᱩᱭ ᱟᱠᱟᱱ ᱞᱮᱠᱟᱧ ᱵᱩᱡᱷᱟᱹᱣᱮᱫᱼᱟ, ᱯᱩᱨᱟᱹ ᱛᱟᱜᱽᱲᱟ ᱦᱩᱭ ᱟᱠᱟᱱᱟ᱾ ᱧᱮᱞ ᱞᱮᱠᱷᱟᱱ ᱯᱮ ᱪᱮᱫ ᱤᱧ ᱢᱮᱱᱟ, ᱦᱳᱭ, ᱠᱩᱥᱤ ᱦᱚᱪᱚ ᱞᱮᱠᱷᱟᱡ ᱜᱮ ᱱᱟᱦᱟᱜ ᱵᱮᱱᱟᱣ ᱠᱟᱱᱟ᱾ ᱟᱫᱚ ᱵᱚᱱ ᱧᱮᱞᱮᱫᱼᱟ ᱪᱮᱫ ᱪᱮᱠᱟᱜ ᱠᱟᱱᱟ᱾ ᱟᱨ PGMD Soren ᱠᱚᱲᱟ, ᱱᱚᱛᱮ ᱦᱮᱡ ᱧᱚᱜᱚᱜ ᱢᱮ᱾ ᱟᱨ ᱱᱩᱭ ᱛᱮᱦᱮᱧ ᱫᱚ ᱟᱞᱮ ᱟᱞᱵᱟᱢ ᱥᱩᱴᱤᱝ ᱨᱮᱱᱟᱜ ᱢᱩᱪᱟᱹᱫ ᱫᱤᱱ ᱪᱮ, ᱟᱨ ᱱᱩᱭ ᱵᱟᱹᱨᱤᱯᱟᱫᱟ ᱵᱟᱡᱟᱨ ᱨᱮᱜᱮ ᱛᱟᱦᱮᱱ ᱠᱟᱱᱟ᱾ ᱱᱚᱣᱟ ᱢᱟᱲᱟᱝ ᱵᱞᱚᱜ ᱵᱷᱤᱰᱤᱭᱳ ᱨᱮᱢᱟ ᱯᱮ ᱧᱮᱞ ᱟᱠᱟᱫ ᱜᱮᱭᱟ᱾ ᱦᱳᱭ, ᱯᱟᱲᱦᱟᱜ ᱠᱷᱟᱹᱛᱤᱨ ᱮ ᱦᱮᱡ ᱟᱠᱟᱱᱟ᱾ ᱟᱫᱚ ᱟᱹᱛᱩ ᱨᱤᱱᱤᱡ ᱠᱚᱲᱟ ᱢᱤᱫᱴᱟᱝ ᱡᱚᱠᱷᱚᱱ ᱵᱟᱹᱨᱤᱯᱟᱫᱟ ᱵᱟᱡᱟᱨ ᱥᱩᱴᱤᱝ ᱦᱮᱡ ᱟᱠᱟᱱᱟ, ᱚᱱᱟ ᱦᱤᱥᱟᱹᱵ ᱛᱮ ᱟᱯᱮᱧ ᱫᱟᱬᱟ ᱵᱟᱲᱟ ᱟᱹᱜᱩ ᱡᱚᱝᱟ ᱵᱟᱝ? ᱦᱳᱭ᱾ ᱟᱨ ᱪᱮᱫ ᱞᱮᱠᱟ? ᱟᱨ ᱤᱧ ᱠᱷᱚᱱᱟᱜ ᱦᱤᱨᱳ ᱢᱟ ᱟᱢᱜᱮᱢ ᱧᱮᱞᱚᱜ ᱠᱟᱱᱟ, ᱟᱢᱜᱮ ᱦᱩᱱᱟᱹᱝ ᱵᱚ ᱦᱤᱨᱳ ᱢᱮᱠᱷᱟᱱ ᱟᱨ ᱛᱟᱡᱟᱢ ᱧᱮᱞᱚᱜᱼᱟ᱾ ᱚᱲᱟᱜ ᱨᱮᱫᱚ ᱠᱚ ᱢᱮᱱᱟ, "ᱵᱮᱴᱟ ᱚᱞᱚᱜ ᱮ ᱪᱟᱞᱟᱣ ᱠᱟᱱᱟ ᱛᱟᱞᱮ᱾" ᱟᱨ ᱱᱟᱛᱮ ᱫᱚ, ᱟᱨ ᱱᱟᱛᱮ ᱨᱮᱵᱚ ᱦᱤᱨᱳᱭ ᱠᱷᱟᱱ ᱠᱚ ᱢᱮᱱᱟ, ᱵᱮᱴᱟ ᱫᱚ ᱤᱭᱟᱹ ᱨᱮ, ᱢᱮᱥ ᱨᱮ, ᱟᱨ ᱱᱟᱛᱮ ᱚᱱᱮ ᱟᱞᱵᱚᱢ ᱦᱤᱨᱳᱭᱤᱱ ᱥᱟᱞᱟᱜ ᱵᱤᱫᱮᱥ ᱠᱟᱹᱢᱤ ᱨᱮ ᱢᱮᱱᱟᱭᱟ᱾ ᱟᱫᱚ ᱴᱷᱤᱠ ᱜᱮᱭᱟ, ᱱᱩᱭ ᱦᱚᱸ ᱦᱮᱡ ᱟᱠᱟᱱᱟ ᱜᱚᱲᱚ ᱥᱚᱯᱚᱦᱚᱫ ᱨᱮ᱾ ᱟᱨ ᱥᱟᱹᱞᱩ ᱫᱚ ᱫᱟᱠᱟᱢ ᱡᱚᱢ ᱠᱮᱜᱼᱟ? ᱫᱟᱠᱟ ᱡᱚᱢ ᱦᱩᱭᱱᱟ᱾ ᱟᱪᱪᱷᱟ, ᱢᱟᱲᱟᱝ ᱫᱷᱟᱣ ᱥᱩᱴᱤᱝ, ᱡᱟᱦᱟᱸ ᱚᱥᱩᱱᱤ ᱥᱩᱴᱤᱝ ᱨᱮ ᱱᱩᱭ ᱰᱟᱭᱵᱷᱟᱨ ᱜᱚᱢᱠᱮ ᱜᱮᱞᱮ ᱤᱫᱤ ᱞᱮᱫᱮᱭᱟ, ᱟᱨ ᱱᱚᱣᱟ ᱫᱷᱟᱣ ᱦᱚᱸ ᱱᱩᱭ ᱜᱮ ᱦᱮᱡ ᱟᱠᱟᱱᱟ, ᱫᱟᱫᱟ ᱦᱚᱲ ᱠᱟᱱᱟᱭ, ᱜᱚᱲᱚ ᱥᱚᱯᱚᱦᱚᱫ ᱮᱢ ᱪᱟᱞ ᱟᱠᱟᱫ ᱞᱮᱭᱟ᱾ ᱟᱨ ᱥᱟᱹᱞᱩ ᱫᱟ, ᱟᱨ ᱪᱮᱫ ᱞᱮᱠᱟ? ᱴᱷᱤᱠ ᱜᱮᱭᱟ, ᱢᱟᱲᱟᱝ ᱡᱚᱠᱷᱟ ᱡᱟᱦᱟᱸ ᱞᱮᱠᱟ ᱥᱩᱯᱟᱨ ᱦᱤᱴ ᱟᱠᱟᱱᱟ, ᱱᱤᱭᱟᱹ ᱡᱚᱠᱷᱟ ᱦᱚᱸ ᱚᱱᱠᱟ ᱥᱩᱯᱟᱨ ᱦᱤᱴ ᱢᱟ ᱦᱩᱭᱩᱜ ᱠᱟᱱᱟ᱾ ᱦᱳᱭ᱾ ᱟᱨᱦᱚᱸ ᱚᱱᱟ ᱠᱷᱚᱱ ᱱᱟᱯᱟᱭᱚᱜᱼᱟ᱾ ᱦᱳᱭ, ᱟᱫᱚ ᱦᱳᱭ, ᱥᱩᱯᱟᱨ ᱦᱤᱴ ᱜᱮ ᱱᱟᱦᱟᱜ ᱞᱮ ᱢᱮᱱᱮᱫᱼᱟ᱾ ᱟᱫᱚ ᱱᱟᱦᱟᱜ ᱧᱮᱞ ᱯᱮ ᱛᱟᱵᱚᱱ, ᱟᱨ ᱨᱟᱹᱥᱠᱟᱹ ᱛᱮ ᱵᱟᱨ ᱫᱷᱟᱣ ᱫᱚ ᱟᱞᱚ ᱯᱮ ᱞᱟᱭᱤᱠᱟ, ᱢᱤᱫ ᱫᱷᱟᱣ ᱜᱮ ᱱᱟᱦᱟᱜ ᱞᱟᱭᱤᱠ ᱯᱮ᱾ ᱦᱳᱭ, ᱟᱫᱚ ᱴᱷᱤᱠ᱾ ᱴᱷᱤᱠ ᱜᱮᱭᱟ, ᱛᱚᱵᱮ ᱟᱞᱮ ᱴᱟᱭᱤᱢ ᱦᱚᱸ ᱦᱩᱭᱱᱟ ᱥᱩᱴᱤᱝ ᱵᱟᱠᱷᱨᱟ, ᱟᱨ ᱚᱰᱚᱠ ᱤᱫᱤᱜᱼᱟ ᱱᱟᱦᱟᱜ ᱞᱮ, ᱟᱨ ᱵᱟᱫ ᱵᱟᱹᱠᱤ ᱠᱚᱫᱚ ᱠᱚ ᱡᱚᱢ ᱩᱴᱷᱟᱹᱭᱮᱱᱟ, ᱜᱟᱹᱰᱤ ᱨᱮᱠᱚ ᱫᱩᱲᱩᱵ ᱮᱱᱟ᱾ ᱟᱨ ᱱᱤᱛᱚᱜ ᱫᱚ ᱱᱟᱦᱟᱜ, ᱮᱱᱟᱝ ᱢᱟ ᱮᱱᱛᱮ ᱞᱮ ᱥᱩᱴᱤᱝ ᱠᱮᱫ, ᱱᱤᱛᱚᱜᱟᱜ ᱞᱳᱠᱮᱥᱚᱱ ᱫᱚ ᱱᱟᱦᱟᱜ ᱦᱟᱱᱛᱮ ᱞᱮ ᱥᱮᱱᱚᱜ ᱯᱟᱞᱮᱱ, ᱦᱟᱱᱛᱮ ᱛᱟᱵᱚᱱ᱾ ᱯᱟᱴᱤ, ᱫᱮᱞᱟ, ᱰᱮᱱᱥᱟᱨ ᱠᱚ ᱨᱮᱰᱤ ᱠᱟᱛᱮᱫ ᱠᱚ ᱩᱴᱷᱟᱹᱭᱮᱱᱟ ᱡᱚᱛᱚ, ᱟᱨ ᱟᱹᱵᱤᱱ ᱩᱱᱟᱹᱜ ᱜᱷᱟᱹᱲᱤᱡ ᱵᱤᱱ ᱡᱚᱢᱟ? ᱱᱤᱛᱚᱜ ᱫᱚ ᱵᱟᱠᱷᱟᱱ ᱟᱹᱞᱤᱧ ᱞᱤᱧ ᱮᱰᱚᱜᱼᱟ᱾ ᱠᱟᱹᱴᱤᱡ ᱞᱟᱝ ᱮᱰᱚᱜᱼᱟ ᱞᱟᱝ ᱵᱟᱠᱷᱟᱱ ᱥᱮ᱾ ᱮᱰᱚᱜ ᱟᱹᱵᱤᱱ? ᱦᱳᱭ, ᱡᱚᱠᱷᱚᱱ ᱟᱵᱚ ᱟᱨ ᱵᱟᱵᱚ ᱚᱰᱚᱠ ᱠᱷᱟᱱ ᱵᱟᱡᱮᱜ ᱠᱟᱱᱟ᱾ ᱦᱳᱭ ᱛᱚ᱾ ᱟᱵᱚ ᱚᱱᱟ ᱪᱮᱫᱟᱜ ᱠᱚ ᱤᱭᱟᱹᱜᱼᱟ? ᱟᱠᱚ ᱢᱟ ᱢᱮᱱᱟᱜ ᱠᱚᱣᱟ, ᱟᱴ ᱡᱚᱱ ᱢᱮᱱᱟᱜ ᱠᱚᱣᱟ᱾ ᱱᱚᱰᱮ ᱠᱷᱚᱱ ᱟᱵᱚ ᱵᱟᱨᱭᱟ ᱠᱚᱲᱟ ᱵᱚᱭᱦᱟ ᱠᱚ ᱠᱟᱴ ᱠᱤᱱᱟ᱾ ᱟᱹᱞᱤᱧ ᱞᱤᱧ ᱮᱰᱚᱜᱼᱟ᱾ ᱴᱷᱤᱠ ᱜᱮᱭᱟ, ᱜᱟᱱᱚᱜ ᱜᱮᱭᱟ᱾ ᱟᱪᱪᱷᱟ, ᱴᱷᱤᱠ ᱜᱮᱭᱟ, ᱢᱟ ᱡᱚᱢ ᱩᱴᱷᱟᱹᱱ ᱛᱟᱵᱤᱱ᱾ ᱴᱷᱤᱠ᱾ ᱦᱮᱸ᱾ A few moments later. ᱟᱨ ᱴᱟᱭᱤᱢ ᱥᱟᱰᱮᱱᱟ ᱛᱟᱵᱚᱱ 9:15᱾ ᱟᱨ ᱱᱤᱛᱚᱜ ᱫᱚ ᱱᱟᱦᱟᱜ ᱵᱟᱹᱨᱯᱟᱫᱟ ᱨᱮᱜᱮ ᱢᱮᱱᱟᱜ ᱞᱮᱭᱟ ᱛᱟᱵᱚᱱ᱾ ᱟᱨ ᱟᱞᱵᱟᱢ ᱥᱩᱴᱤᱝ ᱦᱚᱸ ᱯᱩᱨᱟᱹᱯᱩᱨᱤ ᱠᱚᱢᱯᱞᱤᱴ ᱩᱛᱟᱹᱨ ᱮᱱᱟ᱾ ᱟᱫᱚ ᱵᱟᱹᱨᱯᱟᱫᱟ ᱫᱚ ᱱᱚᱣᱟ ᱫᱚ ᱯᱟᱴᱤ, ᱱᱚᱣᱟ ᱫᱚ ᱪᱮᱫ ᱦᱳᱴᱮᱞ? ᱢᱚᱝᱲᱟ ᱦᱳᱴᱮᱞ᱾ ᱟᱫᱚ ᱱᱟᱦᱟᱜ ᱢᱚᱝᱲᱟ ᱦᱳᱴᱮᱞ ᱞᱮ ᱵᱚᱞᱚ ᱟᱠᱟᱱᱟ, ᱱᱤᱛᱚᱜ ᱱᱟᱦᱟᱜ ᱞᱮ ᱰᱤᱱᱟᱨᱚᱜᱼᱟ᱾ ᱟᱨ ᱵᱚᱠᱚᱧ ᱠᱚ ᱫᱟᱫᱟ ᱠᱚᱫᱚ ᱱᱟᱦᱟᱜ ᱠᱚ ᱡᱚᱢ ᱠᱚ ᱪᱷᱩᱴᱟᱹᱣ ᱠᱟᱱᱟ ᱵᱤᱨᱭᱟᱱᱤ, ᱟᱨ ᱱᱮᱛᱮ ᱨᱮ ᱱᱩᱭ ᱫᱟᱫᱟ ᱫᱚ ᱡᱚᱢᱮᱜᱼᱟ ᱨᱩᱴᱤ ᱟᱨ ᱟᱸᱰᱟ ᱛᱟᱲᱠᱟ᱾ ᱟᱨ ᱤᱧ ᱫᱚ ᱱᱟᱦᱟᱜ ᱛᱟᱵᱚᱱ ᱵᱟᱹᱧ ᱡᱚᱢᱮᱜᱼᱟ, ᱪᱮᱫᱟᱜ ᱥᱮ ᱵᱚᱦᱚᱜ ᱠᱟᱹᱴᱤᱡ ᱡᱷᱤᱱᱡᱷᱤᱱᱟᱹᱣ ᱫᱷᱟᱨᱟᱧ ᱵᱩᱡᱷᱟᱹᱣᱮᱫ ᱛᱟᱵᱚᱱ, ᱥᱟᱹᱨᱤ ᱠᱟᱛᱷᱟᱧ ᱞᱟᱹᱭᱮᱫᱼᱟ᱾ ᱟᱫᱚ ᱡᱟᱦᱟᱸ ᱨᱮ ᱱᱟᱦᱟᱜ ᱞᱮ ᱛᱟᱦᱮᱱᱟ, ᱚᱸᱰᱮ ᱟᱞᱮ ᱟᱹᱛᱩ ᱨᱤᱱᱤᱡ ᱜᱮ ᱱᱟᱦᱟᱜ PGMD Soren ᱠᱚᱲᱟ, ᱟᱫᱚ ᱚᱸᱰᱮ ᱜᱮ ᱱᱟᱦᱟᱜ ᱞᱮ ᱛᱟᱦᱮᱱᱟ, ᱢᱮᱱᱟ ᱛᱮᱦᱮᱧ ᱫᱚ ᱱᱚᱰᱮ ᱛᱟᱦᱮᱱ ᱯᱮ, ᱪᱮᱫᱟᱜ ᱥᱮ ᱟᱡ ᱱᱟᱦᱟᱜ ᱯᱟᱲᱦᱟᱜ ᱠᱟᱱᱟ ᱡᱟᱦᱟᱸ ᱨᱮ, ᱮᱱᱠᱷᱟᱱ ᱢᱮᱱᱟ ᱛᱮᱦᱮᱧ ᱫᱚ ᱨᱩᱣᱟᱹᱲ ᱵᱮᱲᱟ ᱨᱮ ᱱᱚᱰᱮ ᱛᱟᱦᱮᱱ ᱯᱮ᱾ ᱟᱨ ᱛᱮᱦᱮᱧ ᱱᱟᱦᱟᱜ ᱞᱮ ᱛᱟᱦᱮᱱᱟ, ᱯᱨᱚᱛᱷᱚᱢ ᱦᱮᱡ ᱡᱚᱠᱷᱚᱱ ᱢᱟ ᱟᱡ ᱴᱷᱮᱱ ᱜᱮᱞᱮ ᱛᱟᱦᱮᱸ ᱞᱮᱱᱟ, ᱟᱫᱚ ᱱᱟᱦᱟᱜ ᱨᱩᱣᱟᱹᱲ ᱵᱮᱲᱟ ᱦᱚᱸ ᱟᱡ ᱴᱷᱮᱱ ᱜᱮᱞᱮ ᱛᱟᱦᱮᱱᱟ ᱟᱨᱦᱚᱸ᱾ ᱟᱨ ᱦᱚᱞᱟ ᱫᱚ ᱡᱟᱦᱟᱸ ᱨᱮ ᱱᱟᱦᱟᱜ ᱨᱟᱡᱮᱱᱫᱨᱚ ᱰᱟᱭᱨᱮᱠᱴᱚᱨ, ᱟᱫᱚ ᱟᱡ ᱡᱟᱦᱟᱸ ᱨᱮ ᱛᱟᱦᱮᱱ ᱠᱟᱱᱟ, ᱦᱚᱞᱟ ᱫᱚ ᱚᱸᱰᱮ ᱞᱮ ᱛᱟᱦᱮᱸ ᱞᱮᱱᱟ, ᱚᱱᱟ ᱢᱟᱲᱟᱝ ᱦᱤᱞᱳᱜ ᱫᱚ ᱩᱱᱤ PGMD Soren ᱠᱚᱲᱟ, ᱛᱮᱦᱮᱧ ᱱᱟᱦᱟᱜ PGMD Soren ᱠᱚᱲᱟ ᱴᱷᱮᱱ ᱞᱮ ᱛᱟᱦᱮᱱᱟ᱾ ᱟᱫᱚ ᱢᱮᱱᱮᱫᱼᱟᱭ, ᱱᱚᱰᱮ ᱫᱟᱠᱟᱧ ᱤᱥᱤᱱ ᱟᱠᱟᱫ ᱜᱮᱭᱟ, ᱢᱮᱱᱟᱜ ᱜᱮᱭᱟ, ᱟᱫᱚ ᱵᱚᱦᱚᱜ ᱡᱷᱤᱱᱡᱷᱤᱱᱟᱹᱣ ᱫᱷᱟᱨᱟᱧ ᱵᱩᱡᱷᱟᱹᱣᱮᱫ ᱪᱮ, ᱚᱱᱟ ᱠᱷᱟᱹᱛᱤᱨ ᱛᱮ ᱦᱳᱴᱮᱞ ᱨᱮᱱᱟᱜ ᱡᱤᱱᱤᱥ ᱵᱟᱭ ᱡᱚᱢ ᱥᱟᱱᱟᱧ ᱠᱟᱱᱟ᱾ ᱟᱫᱚ ᱫᱟᱠᱟ ᱱᱟᱦᱟᱜ ᱤᱥᱤᱱ ᱟᱠᱟᱫ ᱤᱧ ᱱᱚᱰᱮ, ᱮᱸᱰᱮ ᱜᱮ ᱱᱟᱦᱟᱜ ᱥᱮᱱ ᱠᱟᱛᱮ ᱤᱧ ᱡᱚᱢᱟ, ᱚᱱᱟᱛᱮ ᱱᱟᱦᱟᱜ ᱦᱳᱴᱮᱞ ᱨᱮ ᱵᱟᱹᱧ ᱡᱚᱢᱮᱫ ᱛᱟᱵᱚᱱ᱾ ᱟᱨ ᱠᱚᱲᱟ ᱠᱚᱠᱚ ᱡᱚᱢ ᱩᱴᱷᱟᱹᱭᱮᱱ ᱠᱷᱟᱱ ᱦᱟᱸᱜ ᱞᱮ ᱩᱴᱷᱟᱹᱣ ᱩᱛᱟᱹᱨᱚᱜᱼᱟ᱾ ᱟᱵᱚ ᱱᱟᱦᱟᱜ ᱥᱩᱴᱤᱝ ᱢᱟ ᱱᱟᱦᱟᱜ ᱠᱚᱢᱯᱞᱤᱴ ᱟᱠᱟᱱᱟ, ᱟᱫᱚ ᱱᱚᱣᱟ ᱢᱟᱥ ᱛᱮᱜᱮ ᱱᱟᱦᱟᱜ ᱨᱤᱞᱤᱡᱽ ᱤᱧ ᱢᱮᱱᱮᱫᱼᱟ᱾ ᱟᱫᱚ ᱱᱟᱦᱟᱜ ᱛᱤᱱᱟᱹᱜ ᱥᱚᱸᱜᱮ ᱱᱟᱦᱟᱜ ᱵᱷᱤᱰᱤᱭᱳ ᱠᱚ ᱮᱰᱤᱴᱤᱝ ᱵᱟᱲᱟ ᱦᱩᱭ ᱠᱟᱛᱮ ᱱᱟᱦᱟᱜ ᱠᱚ ᱤᱢᱟᱹᱧ ᱠᱟᱱᱟ, ᱚᱱᱟ ᱢᱟ ᱱᱟᱦᱟᱜ ᱚᱠᱛᱚ ᱜᱮ ᱱᱟᱦᱟᱜ ᱞᱟᱹᱭᱟ᱾ ᱛᱚ ᱵᱷᱤᱰᱤᱭᱳ ᱢᱟᱫᱽᱫᱷᱚᱢ ᱛᱮ ᱱᱟᱦᱟᱜ ᱵᱟᱲᱟᱭ ᱦᱚᱪᱚ ᱯᱮ ᱜᱮᱭᱟ ᱛᱟᱵᱚᱱ᱾ ᱛᱚ ᱴᱷᱤᱠ ᱜᱮᱭᱟ, ᱱᱚᱰᱮ ᱵᱷᱤᱰᱤᱭᱳᱧ ᱢᱩᱪᱟᱹᱫ ᱦᱟᱛᱟᱲ ᱠᱟᱜ ᱠᱟᱱᱟ᱾ ᱤᱧ ᱦᱚᱸ ᱛᱟᱵᱚᱱ ᱵᱮᱥ ᱫᱷᱟᱨᱟ ᱵᱟᱹᱧ ᱵᱩᱡᱷᱟᱹᱣᱟ, ᱪᱮᱫ ᱞᱮᱠᱟ ᱛᱮᱪᱚ ᱨᱮᱸᱜᱮᱡ ᱛᱮ ᱴᱟᱭᱤᱢ ᱴᱮᱵᱤᱞ ᱛᱮ ᱨᱮᱥᱴ ᱵᱟᱝ ᱤᱫᱤ ᱠᱟᱛᱮ ᱵᱚᱞᱮ ᱵᱚᱦᱚᱜ ᱫᱚ ᱦᱟᱹᱥᱩᱧ ᱠᱟᱱᱟ᱾ ᱟᱫᱚ ᱩᱱᱟᱹᱜ ᱩᱛᱟᱹᱨ ᱦᱚᱸ ᱢᱟᱱᱮ ᱦᱚᱲᱢᱚ ᱫᱚ ᱫᱩᱨᱵᱚᱞ ᱫᱚ ᱵᱟᱹᱧ ᱵᱩᱡᱷᱟᱹᱣᱮᱫᱼᱟ, ᱟᱫᱚ ᱵᱚᱦᱚᱜ ᱜᱮ ᱡᱷᱤᱱᱡᱷᱤᱱᱟ ᱫᱷᱟᱨᱟᱧ ᱵᱩᱡᱷᱟᱹᱣᱮᱫ ᱛᱟᱵᱚᱱᱟ᱾ ᱟᱫᱚ ᱫᱟᱫᱟ, ᱡᱩᱴᱤᱡ ᱠᱚ ᱪᱮᱫ ᱠᱚ? ᱠᱟᱹᱴᱤᱡ ᱠᱟᱹᱴᱤᱡ ᱜᱮᱠᱚ ᱮᱢᱚᱜ ᱠᱟᱱ ᱫᱚ, ᱞᱚᱜᱚᱱᱤᱧ ᱡᱚᱢ ᱪᱟᱵᱟᱭᱮᱫᱼᱟ᱾ ᱟᱨ ᱱᱩᱭ ᱫᱟᱫᱟ ᱫᱚ ᱡᱟᱦᱟᱱᱟᱜ ᱜᱮᱯᱮ ᱢᱮᱱ, ᱱᱩᱭ ᱫᱚ ᱢᱟᱱᱮ ᱢᱤᱫ ᱫᱤᱱ ᱨᱮᱫᱚ ᱢᱚᱬᱮ ᱯᱟᱹᱭᱞᱟᱹ ᱪᱟᱣᱞᱮ ᱫᱚ ᱮᱠᱞᱟ ᱛᱮᱜᱮ ᱫᱟᱠᱟ ᱠᱟᱛᱮ ᱡᱚᱢ ᱪᱟᱵᱟᱭᱟ, ᱪᱮ ᱫᱟᱫᱟ? ᱴᱷᱤᱠ ᱠᱟᱛᱮ ᱡᱚᱢ ᱠᱚᱲᱟ ᱠᱟᱱᱟᱭ ᱱᱩᱭ ᱫᱚ, ᱴᱷᱤᱠᱟᱹ ᱧᱚᱜ ᱠᱟᱭ ᱯᱮ᱾ ᱟᱨ ᱯᱟᱴᱤ ᱫᱚ ᱯᱟᱴᱤ? ᱟᱨ ᱡᱩᱴᱤᱡ ᱠᱚ ᱪᱮᱫ ᱠᱚ? ᱚᱠᱟᱨᱮ ᱡᱩᱴᱤᱡ ᱫᱚ? ᱦᱮᱸ? ᱦᱳᱭ, ᱡᱩᱴᱤᱡ᱾ ᱟᱨ ᱵᱤᱨᱭᱟᱱᱤ ᱪᱮᱫ ᱞᱮᱠᱟ ᱵᱩᱡᱷᱟᱹᱜ ᱠᱟᱱᱟ, ᱵᱮᱥ ᱥᱮ ᱵᱟᱝ? ᱦᱟᱲᱟᱫ ᱠᱟᱱᱟ᱾ ᱦᱮᱸ, ᱦᱟᱲᱟᱫ ᱠᱟᱱᱟ᱾ ᱟᱨ ᱜᱩᱲᱫᱟ ᱵᱟᱠᱚ ᱮᱢ ᱠᱟᱜᱼᱟ ᱵᱮᱥᱤ᱾ ᱪᱮᱫ? ᱜᱩᱲᱫᱟ ᱪᱟᱯ ᱵᱟᱠᱚ ᱮᱢ ᱞᱟᱜᱼᱟ? ᱵᱟᱠᱚ ᱮᱢ ᱠᱟᱜᱼᱟ᱾ ᱚᱱᱟ ᱦᱟᱲᱦᱟᱫᱟᱜ ᱫᱚ ᱯᱟᱴᱤ ᱡᱟᱹᱥᱛᱤ ᱟᱞᱚᱢ ᱡᱚᱢᱟ, ᱵᱟᱠᱷᱟᱱ ᱟᱡ ᱵᱟᱠᱷᱟᱱ ᱠᱟᱛᱷᱟ ᱨᱮ ᱵᱟᱠᱚ ᱢᱮᱱᱟ, ᱡᱚᱢ ᱨᱮ ᱢᱚᱡᱟ, ᱜᱟᱯᱟ ᱥᱮᱛᱟᱜ ᱥᱟᱡᱟ᱾ ᱦᱮᱸ᱾ ଲେଟ୍ ନାହିଁ ଭାଇ, ମୁଁ ଛାଡ଼ି ଉଠଉଥିଲି, ତାପରେ ଭାଇ, ଲେଟ୍ ନାହିଁ ଭାଇ, ତ ବହୁତ ଲେଟ୍ ସେମିତି ଚାଲିବ। ᱟᱨ ᱴᱟᱭᱤᱢ ᱛᱟᱵᱚᱱ ᱥᱟᱰᱮᱱᱟ 10:30 ᱵᱟᱡᱮ ᱧᱤᱫᱟᱹ᱾ ᱟᱨ ᱰᱟᱭᱨᱮᱠᱴᱚᱨ ᱥᱟᱞᱟᱜ ᱱᱟᱦᱟᱜ ᱱᱟᱥᱮᱱᱟᱜ ᱠᱟᱛᱷᱟ ᱵᱟᱲᱟ ᱦᱩᱭᱱᱟ, ᱟᱨ ᱟᱞᱮᱭᱟᱜ ᱡᱟᱦᱟᱸ ᱛᱤᱱᱟᱹᱜ ᱰᱤᱞ ᱛᱟᱦᱮᱸ ᱞᱮᱱᱟ ᱟᱞᱵᱟᱢ ᱥᱩᱴᱤᱝ ᱨᱮᱱᱟᱜ, ᱚᱱᱟ ᱯᱩᱭᱥᱟᱹ ᱠᱚ ᱱᱟᱦᱟᱜ ᱱᱤᱛᱚᱜ ᱟᱫᱷᱟ ᱱᱟᱦᱟᱜ ᱯᱮᱢᱮᱱᱴ ᱦᱩᱭᱩᱜ ᱠᱟᱱᱟ᱾ ᱱᱚᱜᱼᱚ ᱱᱚᱝᱠᱟᱱᱟᱜ ᱱᱩᱭ ᱫᱟᱫᱟᱭ ᱞᱮᱠᱷᱟᱭᱮᱫᱼᱟ ᱛᱟᱵᱚᱱ᱾ ᱟᱨ ᱱᱚᱛᱮ ᱨᱮ ᱟᱨᱦᱚᱸ ᱯᱩᱭᱥᱟᱹ ᱠᱚ ᱢᱮᱱᱟᱜ ᱜᱮᱭᱟ ᱛᱟᱵᱚᱱ᱾ ᱱᱚᱜᱼᱚᱭ ᱱᱚᱝᱠᱟ ᱱᱟᱦᱟᱜ, ᱟᱨ ᱱᱚᱛᱮ ᱨᱮ ᱯᱩᱨᱟᱹ ᱯᱩᱭᱥᱟᱹ ᱞᱮᱠᱷᱟᱭ ᱪᱷᱩᱴᱟᱹᱣ ᱠᱟᱱᱟ, ᱛᱤ ᱨᱮᱜᱮ ᱵᱟᱭ ᱥᱟᱵ ᱠᱟᱱᱟ᱾ ᱟᱨ ᱱᱚᱜᱼᱚ ᱱᱚᱝᱠᱟ ᱛᱟᱵᱚᱱ ᱟᱞᱵᱟᱢ ᱥᱩᱴᱤᱝ ᱨᱮ ᱵᱚᱦᱩᱛ ᱯᱩᱭᱥᱟᱹ, ᱢᱟᱱᱮ ᱵᱚᱦᱩᱛ ᱯᱩᱭᱥᱟᱹᱢ ᱠᱷᱚᱨᱪᱚ ᱞᱮᱫ ᱩᱛᱟᱹᱨ, ᱢᱟᱱᱮ ᱠᱤᱪᱷᱤ ᱵᱮᱥ ᱫᱷᱟᱨᱟ ᱦᱚᱸ ᱟᱞᱵᱟᱢ ᱦᱩᱭᱩᱜᱼᱟ ᱛᱟᱵᱚᱱ, ᱟᱞᱵᱟᱢ ᱥᱩᱴᱤᱝ ᱱᱟᱦᱟᱜ ᱡᱟᱦᱟᱸ ᱞᱮᱠᱟ ᱟᱢᱮᱢ ᱢᱮᱱᱟ ᱤᱱᱠᱟᱹ᱾ ᱟᱨ ᱯᱩᱭᱥᱟᱹ ᱠᱚ ᱵᱟᱢ ᱠᱷᱚᱨᱪᱚᱭ ᱠᱷᱟᱱ ᱱᱮᱛᱟᱨᱟᱜ ᱫᱩᱱᱤᱭᱟᱹ ᱨᱮᱢᱟ ᱪᱮᱫ ᱦᱚᱸ ᱵᱟᱭ ᱦᱩᱭᱩᱜ ᱠᱟᱱᱟ᱾ ᱟᱫᱚ ᱱᱚᱜᱼᱚ ᱱᱚᱝᱠᱟᱱᱟᱜ ᱟᱹᱰᱤ ᱰᱷᱮᱨ ᱯᱩᱭᱥᱟᱹ ᱠᱷᱚᱨᱪᱚ ᱦᱩᱭᱩᱜ ᱠᱟᱱᱟ ᱛᱟᱵᱚᱱ᱾ ᱱᱤᱛᱚᱜ ᱮᱢ ᱢᱟᱱᱮ ᱫᱩᱠ ᱜᱮ ᱵᱩᱡᱷᱟᱹᱜ ᱠᱟᱱᱟ᱾ ᱟᱫᱚ ᱚᱱᱮ ᱚᱱᱠᱟ ᱛᱟᱵᱚᱱ ᱦᱩᱱᱟᱹᱜ ᱵᱟᱹᱲᱤᱭᱟᱹᱛᱮ ᱟᱯᱮ ᱠᱚ ᱨᱟᱹᱥᱠᱟᱹ ᱦᱚᱪᱚ ᱞᱟᱹᱜᱤᱫ ᱵᱷᱤᱰᱤᱭᱳ ᱠᱚᱦᱚᱸ ᱵᱮᱱᱟᱣ ᱦᱩᱭᱩᱜ ᱠᱟᱱᱟ᱾ ᱟᱨ ᱡᱮᱢᱚᱱ ᱱᱚᱣᱟ ᱵᱷᱤᱰᱤᱭᱳ ᱨᱮ ᱟᱯᱮ ᱜᱚᱨᱚᱡᱽ ᱫᱩᱞᱟᱹᱲ ᱥᱟᱯᱳᱨᱴ ᱯᱮ ᱮᱢ ᱪᱟᱞᱟ᱾ ᱟᱨ ᱤᱱᱟᱹᱜᱮ ᱟᱸᱥ ᱠᱷᱚᱡᱚᱜ ᱠᱟᱱᱟ᱾ ᱟᱨ ᱱᱚᱣᱟ ᱫᱚ ᱱᱟᱦᱟᱜ ᱮᱰᱵᱷᱟᱱᱥ ᱜᱮ ᱱᱟᱦᱟᱜ ᱮᱢ ᱦᱩᱭᱩᱜ ᱠᱟᱱᱟ ᱛᱟᱵᱚᱱ, ᱟᱨ ᱯᱷᱩᱞ ᱯᱮᱢᱮᱱᱴ ᱫᱚ ᱱᱟᱦᱟᱜ ᱚᱱᱟ ᱯᱩᱨᱟᱹ ᱯᱷᱩᱞ ᱵᱷᱤᱰᱤᱭᱳ ᱱᱟᱦᱟᱜ ᱮᱢ ᱠᱟᱛᱮᱫ ᱩᱛᱟᱹᱨ ᱟᱡ ᱮ ᱮᱢᱚᱜᱼᱟ ᱱᱟᱦᱟᱜ᱾ ᱟᱨ ᱤᱧ ᱢᱟ ᱟᱹᱰᱤ ᱫᱟᱭᱟ ᱜᱤᱧ ᱵᱩᱡᱷᱟᱹᱣᱮᱫ ᱛᱟᱵᱚᱱ᱾ ᱫᱟᱫᱟ᱾ ᱦᱮᱸ? ᱟᱹᱰᱤ ᱜᱟᱱ ᱴᱟᱠᱟᱧ ᱮᱢ ᱜᱤᱰᱤ ᱞᱮᱠᱟᱧ ᱵᱩᱡᱷᱟᱹᱣᱮᱫᱟ ᱱᱚᱜᱼᱚᱭ᱾ ᱦᱮᱸ, ᱟᱨᱮᱢ ᱪᱤᱠᱟᱹᱭᱟ ᱢᱟ? ᱟᱨ ᱯᱟᱨᱴᱤ ᱟᱢ ᱦᱤᱨᱳᱜ ᱜᱮᱭᱟᱢ ᱛᱚ? ᱟᱫᱚ ᱱᱚᱜᱼᱚ ᱱᱚᱝᱠᱟ ᱯᱩᱭᱥᱟᱹ ᱞᱮᱠᱷᱟ ᱯᱟᱲᱟᱜᱼᱟ ᱯᱟᱨᱴᱤ᱾ ᱱᱟᱢᱟᱞ ᱵᱚ ᱪᱟᱞᱟᱜᱼᱟ ᱛᱚ᱾ ᱟᱫᱚ ᱢᱩᱞ ᱠᱟᱛᱷᱟ ᱦᱩᱭᱩᱜ ᱠᱟᱱᱟ, ᱟᱯᱮ ᱠᱚ ᱨᱟᱹᱥᱠᱟᱹ ᱦᱚᱪᱚ ᱞᱟᱹᱜᱤᱫ ᱛᱮ ᱛᱟᱵᱚᱱ ᱱᱚᱣᱟ ᱵᱷᱤᱰᱤᱭᱳ ᱠᱚ ᱵᱮᱱᱟᱣ ᱦᱩᱭᱩᱜ ᱠᱟᱱᱟ᱾ ᱯᱩᱭᱥᱟᱹ ᱠᱷᱚᱨᱪᱟ ᱜᱚᱫᱚᱜ ᱨᱮᱦᱚᱸ ᱪᱮᱫ ᱦᱚᱸ ᱵᱟᱝ ᱠᱟᱱᱟ᱾ ᱟᱨ ᱴᱷᱤᱠ ᱜᱮᱭᱟ, ᱟᱨ ᱵᱚᱠᱚᱧ ᱦᱚᱸ ᱟᱞᱵᱟᱢ ᱥᱩᱴᱤᱝ ᱨᱮᱱᱟᱜ ᱟᱭᱰᱤᱭᱟ ᱠᱚ ᱠᱤᱪᱷᱩ ᱪᱮᱫ ᱧᱚᱜ ᱠᱮᱜᱼᱟ, ᱟᱹᱜᱩ ᱧᱚᱜ ᱠᱮᱫᱮ ᱛᱤᱧ᱾ ᱵᱟᱠᱷᱟᱱ ᱱᱩᱭ ᱦᱚᱸ ᱵᱟᱭ ᱵᱟᱲᱟᱭ ᱛᱟᱦᱮᱸᱫ ᱪᱮᱫ ᱞᱮᱠᱟ ᱟᱞᱵᱟᱢ ᱥᱩᱴᱤᱝ, ᱵᱷᱤᱰᱤᱭᱳ ᱠᱚᱨᱮ ᱜᱮ ᱡᱟᱦᱟᱸ ᱧᱮᱞ ᱵᱟᱲᱟᱭ ᱛᱟᱦᱮᱸᱫ᱾ ᱟᱫᱚ ᱢᱮᱱᱟ ᱟᱹᱰᱤ ᱠᱚᱥᱴᱚ ᱢᱮᱦᱱᱚᱛ ᱢᱮᱱᱟᱜ ᱜᱮᱭᱟ᱾ ᱟᱨ ᱵᱟᱲᱟᱭ ᱦᱚᱲ ᱞᱟᱹᱜᱤᱫ ᱛᱮᱫᱚ ᱟᱞᱵᱟᱢ ᱥᱩᱴᱤᱝ ᱫᱚ ᱟᱞᱜᱟ ᱜᱮᱭᱟ ᱛᱟᱵᱚᱱ, ᱟᱨ ᱵᱟᱝ ᱵᱟᱲᱟᱭ ᱦᱚᱲ ᱞᱟᱹᱜᱤᱫ ᱛᱮᱫᱚ ᱴᱟᱴᱠᱟ ᱫᱚ ᱯᱷᱤᱞᱰ ᱨᱮᱢ ᱟᱬᱜᱚᱱ ᱠᱷᱟᱱ ᱫᱚ ᱢᱩᱥᱠᱤᱞ ᱜᱚᱫᱚᱜ ᱜᱮᱭᱟ᱾ ᱟᱫᱚ ᱪᱮᱫ ᱟᱨᱤᱧ ᱢᱮᱱᱟ, ᱟᱫᱚ ᱴᱷᱤᱠ ᱜᱮᱭᱟ, ᱦᱟᱯᱮ ᱫᱟᱫᱟ ᱜᱮ ᱯᱩᱭᱥᱟᱹ ᱦᱤᱥᱟᱹᱵ ᱦᱩᱭᱩᱜᱼᱟ ᱪᱮ ᱵᱟᱝᱟ᱾ ᱢᱟ ᱫᱟᱫᱟ, ᱚᱱᱟ ᱜᱮ ᱟᱹᱰᱤ ᱫᱷᱟᱢ ᱞᱮᱠᱷᱟ ᱠᱮᱜᱼᱟ ᱟᱢ ᱦᱚᱸ᱾ ᱚᱱᱟ ᱫᱚ ᱯᱩᱭᱥᱟᱹ ᱡᱤᱱᱤᱥ ᱠᱟᱛᱷᱟ ᱠᱟᱱᱟ᱾ ᱜᱨᱮᱡᱩᱭᱮᱥᱚᱱ ᱠᱚᱲᱟ ᱠᱟᱛᱮᱫ ᱩᱱᱟᱹᱜ᱾ ᱜᱨᱮᱡᱩᱭᱮᱥᱚᱱ ᱠᱚᱲᱟ ᱠᱟᱛᱮ ᱦᱚᱸ ᱫᱟᱫᱟ ᱯᱩᱭᱥᱟᱹ ᱫᱚ ᱟᱹᱰᱤ ᱠᱚᱲᱟ ᱦᱤᱥᱟᱹᱵ ᱯᱟᱲᱟᱜᱼᱟ᱾ ᱯᱩᱭᱥᱟᱹ ᱵᱟᱢ ᱦᱤᱥᱟᱹᱵ ᱞᱮᱠᱷᱟᱱ ᱫᱚ ᱢᱟᱛᱚ ᱱᱚᱣᱟ ᱴᱟᱠᱟ ᱧᱟᱢ ᱱᱚᱣᱟ ᱴᱟᱠᱟ᱾ ᱫᱩᱠ ᱜᱮᱢ ᱵᱩᱡᱷᱟᱹᱣᱟ᱾ और क्या बोलेगा? ᱫᱮᱱ 10 ᱴᱟᱠᱟ᱾ ᱴᱟᱠᱟ ᱮᱱᱟᱝ ᱜᱮ ᱫᱟᱫᱟ ᱵᱮᱱᱟᱜᱼᱟ ᱯᱟᱠᱟ᱾ ᱚᱱᱟ ᱢᱟ ᱠᱟᱛᱷᱟ ᱠᱟᱱ ᱜᱮᱭᱟ᱾ ᱴᱷᱤᱠᱚᱜᱼᱟ ᱛᱚᱵᱮ ᱫᱟᱫᱟ, ᱫᱮᱞᱟ, ᱱᱚᱣᱟ ᱴᱟᱠᱟ ᱮᱢ᱾ ᱟᱨ ᱱᱚᱣᱟ ᱮᱢ ᱫᱩᱠ ᱜᱮ ᱵᱩᱡᱷᱟᱹᱜᱼᱟ᱾ ᱫᱩᱠ ᱵᱟᱠᱷᱟᱱ ᱵᱚ ᱵᱟᱜᱟᱜᱼᱟ ᱪᱚ᱾ ᱟᱫᱚ ᱵᱷᱤᱰᱤᱭᱳ ᱟᱨᱦᱚᱸ ᱵᱟᱵᱚ ᱧᱟᱢ ᱫᱚ᱾ ᱵᱟᱜᱟᱣ ᱢᱟᱵᱚ ᱵᱟᱜᱟᱣ ᱫᱟᱲᱮᱭᱟᱜᱼᱟ᱾ ᱟᱹᱰᱤ ᱫᱩᱠ ᱠᱟᱛᱷᱟ ᱜᱮ᱾ ᱵᱟᱨᱭᱟ ᱰᱷᱚᱸᱜᱟ ᱨᱮᱵᱚ ᱫᱮᱡ ᱟᱠᱟᱱᱟ ᱱᱤᱛᱚᱜ ᱫᱚ᱾ ᱦᱮᱸ? ᱵᱟᱨᱭᱟ ᱰᱷᱚᱸᱜᱟ ᱨᱮᱵᱚ ᱫᱮᱡ ᱟᱠᱟᱱᱟ᱾ ᱟᱵᱚ ᱵᱚ ᱵᱟᱜᱟᱜ ᱠᱷᱟᱱ ᱵᱷᱤᱰᱤᱭᱳ ᱵᱟᱵᱚ ᱧᱟᱢᱟ᱾ ᱵᱟᱵᱚ ᱧᱟᱢᱟ᱾ ᱞᱟᱜᱽᱵᱷᱟᱜᱽ ᱟᱵᱚ ᱱᱚᱣᱟ ᱨᱮ ᱛᱤᱱᱟᱹᱜ ᱜᱟᱱ ᱠᱷᱚᱨᱪᱚ ᱮᱱᱟ, ᱚᱱᱟ ᱫᱚ ᱟᱹᱰᱤ ᱰᱷᱮᱨ ᱜᱮ ᱠᱷᱚᱨᱪᱚ ᱟᱠᱟᱱᱟ᱾ ᱟᱨ ᱵᱟᱲᱟᱭ ᱜᱮᱭᱟ ᱯᱮ ᱱᱮᱛᱟᱨ ᱟᱞᱵᱟᱢ ᱥᱩᱴᱤᱝ ᱨᱮ ᱪᱮᱫ ᱞᱮᱠᱟ, ᱟᱫᱚ ᱚᱱᱟ ᱠᱚᱫᱚ ᱵᱟᱞᱮ ᱞᱟᱹᱭᱮᱜᱼᱟ, ᱛᱤᱱᱟᱹᱜ ᱜᱟᱱ ᱠᱷᱚᱨᱪᱚ ᱟᱠᱟᱱᱟ ᱚᱱᱟ ᱠᱚᱫᱚ ᱵᱟᱞᱮ ᱞᱟᱹᱭᱟ᱾ ᱟᱨ ᱠᱷᱚᱨᱪᱚᱜ ᱜᱮᱭᱟ, ᱵᱮᱱᱟᱣ ᱢᱟᱱᱮ ᱫᱚ ᱠᱷᱚᱨᱪᱚᱜ ᱜᱮᱭᱟ, ᱚᱱᱟ ᱢᱮᱱᱛᱮ ᱫᱚ ᱪᱮᱫ ᱵᱚ ᱢᱮᱱᱟ? ᱠᱷᱚᱨᱪᱚ ᱫᱚ ᱵᱟᱝᱟ, ᱟᱹᱰᱤ ᱥᱚᱠᱛᱚ ᱠᱷᱚᱨᱪᱚᱜᱼᱟ᱾ ᱟᱫᱚ ᱯᱩᱭᱥᱟᱹ ᱢᱤᱫ ᱞᱮᱛᱟᱲ ᱜᱮ ᱧᱮᱞ ᱥᱟᱱᱟᱧ ᱠᱟᱱᱟ᱾ ᱵᱚᱦᱚᱜ ᱞᱚᱦᱚᱫ ᱠᱟᱛᱮ ᱦᱚᱞᱟ ᱢᱟ ᱵᱟᱝ ᱵᱚᱛᱚᱨᱚᱜ ᱫᱚᱨᱠᱟᱨ ᱠᱟᱱᱟ᱾ ᱪᱮᱫ ᱮᱢ ᱢᱮᱱ ᱧᱚᱜᱟ? ᱢᱟᱱᱮ ᱵᱚᱦᱚᱜ ᱞᱚᱦᱚᱫ ᱠᱟᱛᱮ ᱡᱩᱫᱤ ᱦᱚᱞᱟᱛ ᱮᱢ ᱵᱚᱛᱚᱨᱟᱭᱟ, ᱮᱱᱠᱷᱟᱱ ᱢᱟ ᱵᱟᱭ ᱜᱟᱱᱚᱜ ᱠᱟᱱᱟ, ᱥᱟᱠᱥᱮᱥᱯᱷᱩᱞ ᱵᱟᱭ ᱦᱩᱭᱩᱜᱼᱟ ᱠᱟᱹᱢᱤ ᱛᱟᱵᱚ᱾ ᱱᱤᱛᱚᱜ ᱵᱚᱦᱚᱜ ᱵᱚ ᱞᱚᱦᱚᱫ ᱟᱠᱟᱫ, ᱢᱟᱱᱮ ᱦᱚᱞᱟᱛ ᱵᱟᱝ ᱵᱚᱛᱚᱨ ᱫᱚᱨᱠᱟᱨᱚᱜ ᱠᱟᱱᱟ᱾ ᱦᱳᱭᱛᱚ᱾ ᱦᱳᱭ᱾ ᱵᱚᱦᱚᱜ ᱞᱚᱦᱚᱫ᱾ ᱦᱳᱭ, ᱵᱚᱦᱚᱜ ᱡᱩᱫᱤ ᱵᱚ ᱞᱚᱦᱚᱫ ᱟᱠᱟᱜᱼᱟ, ᱪᱮᱫ ᱞᱮᱠᱟᱛᱮ? ᱦᱮᱸ? ᱪᱮᱫ ᱞᱮᱠᱟᱛᱮ ᱩᱱᱟᱹᱜ ᱯᱟᱨᱯᱷᱮᱠᱴ ᱠᱟᱛᱷᱟ ᱱᱤᱛᱚᱜ ᱮᱢ ᱨᱚᱲ ᱫᱟᱲᱮᱭᱟᱜᱼᱟ? ᱵᱟᱝ, ᱚᱱᱟ ᱫᱚ ᱟᱫᱚ ᱚᱱᱟ ᱡᱚᱥ ᱛᱮᱵᱚ ᱦᱮᱡ ᱟᱠᱟᱱᱟ ᱱᱤᱛᱚᱜ ᱢᱟ, ᱵᱩᱡᱷᱟᱹᱣ᱾ ᱡᱚᱥ ᱫᱚ ᱵᱟᱝᱟ ᱥᱟᱹᱞᱩ ᱫᱟ, ᱯᱩᱨᱟᱹ ᱡᱚᱥ ᱨᱮ ᱢᱮᱱᱟᱭᱟ ᱥᱟᱹᱞᱩ ᱫᱟ᱾ ᱴᱷᱤᱠ ᱜᱮᱭᱟ᱾ ᱟᱫᱚ ᱴᱷᱤᱠ ᱜᱮᱭᱟ, ᱛᱟᱵᱚᱱ ᱱᱤᱛᱚᱜ ᱯᱩᱨᱟᱹ ᱯᱮᱢᱮᱱᱴ ᱞᱮ ᱮᱢ ᱧᱚᱜᱼᱟ, ᱤᱱᱟᱹ ᱯᱚᱨᱮ ᱱᱟᱦᱟᱜ ᱵᱚ ᱠᱟᱛᱷᱟᱜᱼᱟ ᱟᱨ ᱵᱷᱤᱰᱤᱭᱳ ᱵᱟᱠᱷᱟᱱ ᱱᱟᱦᱟᱜ ᱵᱚ ᱢᱩᱪᱟᱹᱫᱟ᱾ ᱟᱫᱚ ᱴᱷᱤᱠ ᱜᱮᱭᱟ, ᱟᱨ ᱯᱮᱢᱮᱱᱴ ᱵᱚ ᱮᱢ ᱧᱚᱜᱼᱟ, ᱤᱱᱟᱹ ᱯᱚᱨᱮ ᱱᱟᱦᱟᱜ ᱟᱞᱮ ᱛᱮᱦᱮᱧ ᱫᱚᱞᱮ ᱵᱟᱥᱟᱜᱼᱟ, ᱜᱟᱯᱟ ᱱᱟᱦᱟᱜ ᱞᱮ ᱩᱴᱷᱟᱹᱜᱼᱟ ᱚᱲᱟᱜ᱾ ᱟᱫᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜᱼᱟ᱾ ᱥᱮ ᱪᱮᱫ ᱢᱮᱱᱮᱫᱼᱟ ᱫᱟᱫᱟ? ᱦᱮᱸ᱾ ᱟᱨ ᱵᱷᱤᱰᱤᱭᱳ ᱵᱟᱠᱷᱟᱱ ᱟᱹᱰᱤ ᱡᱤᱞᱤᱧᱚᱜ ᱟᱹᱰᱤ ᱡᱤᱞᱤᱧᱚᱜ ᱠᱟᱱᱟ᱾ ᱦᱳᱭ, ᱛᱮᱦᱮᱧᱟᱜ ᱵᱷᱤᱰᱤᱭᱳ ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱦᱚᱸ ᱱᱮᱠᱥᱴ ᱵᱷᱤᱰᱤᱭᱳ ᱱᱟᱦᱟᱜ ᱵᱚᱱ ᱧᱟᱯᱟᱢᱟ, ᱤᱱᱴᱟᱨᱮᱥᱴᱤᱝ ᱵᱷᱤᱰᱤᱭᱳ ᱟᱹᱜᱩ ᱠᱟᱛᱮ ᱱᱟᱦᱟᱜ᱾ ᱟᱨ ᱱᱚᱣᱟ ᱵᱷᱤᱰᱤᱭᱳ ᱫᱚ ᱱᱟᱦᱟᱜ ᱡᱟᱦᱟᱸ ᱥᱩᱴᱤᱝ ᱮᱱᱟ ᱛᱟᱵᱚᱱ, ᱱᱤᱦᱟᱹᱛᱤ ᱜᱚᱨᱚᱡᱽ ᱫᱩᱞᱟᱹᱲ ᱥᱟᱯᱳᱨᱴ ᱯᱮ ᱮᱢ ᱪᱟᱞᱟᱜᱼᱟ, ᱤᱱᱟᱹᱜᱮ ᱟᱥᱟ᱾ ᱟᱨ ᱟᱯᱮᱭᱟᱜ ᱟᱥᱟ ᱠᱷᱟᱹᱛᱤᱨ ᱛᱮᱜᱮ ᱱᱟᱦᱟᱜ, ᱟᱥᱟ ᱵᱷᱚᱨᱥᱟ ᱮᱢ ᱟᱠᱟᱱ ᱠᱷᱟᱹᱛᱤᱨ ᱛᱮᱜᱮ ᱱᱚᱣᱟ ᱵᱷᱤᱰᱤᱭᱳ ᱠᱚᱫᱚ ᱱᱟᱦᱟᱜ ᱥᱩᱴᱤᱝ ᱦᱩᱭᱩᱜ ᱠᱟᱱᱟ᱾ ᱟᱫᱚ ᱱᱚᱝᱠᱟ ᱜᱮ ᱜᱚᱨᱚᱡᱽ ᱫᱩᱞᱟᱹᱲ ᱮᱢᱚᱜ ᱯᱮ, ᱟᱨᱦᱚᱸ ᱱᱟᱦᱟᱜ ᱟᱞᱵᱚᱢ ᱵᱷᱤᱰᱤᱭᱳ ᱟᱹᱜᱩ ᱠᱟᱛᱮ ᱵᱚ ᱦᱤᱡᱩᱜᱼᱟ᱾ ᱢᱮᱱᱚᱜᱚᱜ ᱠᱟᱱᱟ ᱢᱟᱪᱮ, ᱞᱟᱹᱠᱛᱤ ᱯᱟᱲᱟᱜᱼᱟ ᱦᱤᱡᱩᱜ ᱢᱟᱥ ᱦᱚᱸ, ᱢᱮᱱᱫᱚ ᱱᱟᱦᱟᱜ ᱮᱯᱨᱤᱞ ᱢᱟᱥ ᱦᱚᱸ ᱞᱟᱹᱠᱛᱤ ᱯᱟᱲᱟᱜᱼᱟ, ᱟᱨ ᱢᱤᱫᱴᱟᱜ ᱟᱞᱵᱚᱢ ᱵᱷᱤᱰᱤᱭᱳ ᱥᱩᱴᱤᱝ ᱯᱞᱟᱱ ᱦᱚᱸ ᱦᱩᱭ ᱫᱟᱲᱮᱭᱟᱜᱼᱟ ᱱᱟᱦᱟᱜ ᱛᱟᱵᱚᱱ᱾ ᱛᱚ ᱚᱱᱟ ᱫᱚ ᱱᱟᱦᱟᱜ ᱚᱠᱛᱚ ᱱᱟᱦᱟᱜ ᱵᱚ ᱧᱮᱞᱟ᱾ ᱜᱚᱨᱚᱡᱽ ᱫᱩᱞᱟᱹᱲ ᱱᱟᱦᱟᱜ ᱚᱱᱠᱟ ᱟᱹᱰᱤ ᱡᱩᱫᱤ ᱧᱟᱢᱚᱜ ᱠᱷᱟᱱ ᱫᱚ ᱱᱤᱦᱟᱹᱛᱤ ᱜᱮ ᱟᱨᱦᱚᱸ ᱟᱨ ᱢᱤᱫᱴᱟᱜ ᱟᱞᱵᱚᱢ ᱵᱷᱤᱰᱤᱭᱳ ᱟᱹᱜᱩ ᱦᱩᱭᱩᱜᱼᱟ, ᱥᱮ ᱪᱮᱫ ᱢᱮᱱᱟ ᱫᱟᱫᱟ? ᱱᱤᱦᱟᱹᱛᱤ ᱜᱮ᱾ ᱟᱨ ᱢᱤᱫᱴᱟᱜ ᱫᱚ ᱵᱟᱝᱟ, ᱟᱹᱰᱤ ᱰᱷᱮᱨ ᱚᱱᱠᱟ ᱢᱮᱱᱟ ᱫᱟᱫᱟ, ᱟᱹᱰᱤ ᱮᱱᱟᱝ ᱠᱷᱚᱱ ᱚᱱᱟ ᱰᱟᱭᱞᱚᱜ ᱮᱢ ᱯᱚᱠᱟᱭᱮᱜᱼᱟ, ᱱᱤᱛᱚᱜ ᱠᱷᱟᱱ ᱵᱟᱢ ᱯᱚᱠᱟᱭᱮᱜᱼᱟ᱾ ᱯᱚᱠᱟ ᱫᱚ ᱵᱟᱝᱟ, ᱯᱩᱨᱟᱹᱯᱩᱨᱤ ᱵᱚ ᱯᱚᱠᱟ᱾ ᱦᱳᱭ᱾ ᱟᱫᱚ ᱴᱷᱤᱠ ᱜᱮᱭᱟ ᱛᱟᱵᱚᱱ, ᱡᱟᱹᱥᱛᱤ ᱵᱷᱤᱰᱤᱭᱳ ᱵᱟᱝ ᱞᱟᱢᱵᱟ ᱠᱟᱛᱮ ᱛᱮᱦᱮᱧᱟᱜ ᱵᱷᱤᱰᱤᱭᱳ ᱱᱚᱰᱮᱧ ᱢᱩᱪᱟᱹᱫ ᱠᱟᱜ ᱠᱟᱱᱟ᱾ ᱟᱨ ᱢᱩᱪᱟᱹᱫ ᱨᱮ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾ ᱟᱨ ᱟᱞᱵᱚᱢ ᱥᱩᱴᱤᱝ ᱢᱟ ᱱᱟᱦᱟᱜ ᱚᱱᱮ ᱚᱱᱠᱟ ᱯᱩᱨᱟᱹ ᱞᱮ ᱢᱩᱪᱟᱹᱫ ᱠᱮᱜᱼᱟ᱾ ᱟᱨ ᱱᱤᱛᱚᱜ ᱫᱚ ᱱᱟᱦᱟᱜ ᱵᱤᱫᱟᱹᱭ ᱦᱟᱛᱟᱣ ᱦᱩᱭᱩᱜ ᱠᱟᱱᱟ᱾ ᱟᱨ ᱧᱤᱫᱟᱹ ᱦᱚᱸ ᱟᱹᱰᱤ ᱜᱟᱱ ᱜᱮ ᱦᱩᱭ ᱜᱚᱫ ᱮᱱᱟ, 10:30 ᱵᱟᱡᱮ ᱠᱷᱚᱱᱟᱜ ᱯᱟᱨᱚᱢᱮᱱᱟ᱾ ᱟᱨ ᱨᱟᱡᱮᱱᱫᱨᱚ ᱥᱟᱨ ᱟᱨ ᱛᱮᱦᱮᱧ ᱤᱧᱟᱹᱜ ᱟᱞᱵᱚᱢ ᱨᱮᱱᱟᱜ ᱰᱟᱭᱨᱮᱠᱴᱚᱨᱮ ᱛᱟᱦᱮᱸ ᱞᱮᱱᱟ᱾ ᱧᱮᱞ ᱵᱟᱲᱟ ᱟᱠᱟᱫᱮ ᱜᱮᱭᱟ, ᱧᱮᱞ ᱵᱟᱲᱟ ᱫᱚ ᱵᱟᱝ, ᱤᱧ ᱦᱚᱸ ᱢᱟᱱᱮ ᱱᱟᱣᱟ ᱤᱭᱟᱹ ᱞᱮᱠᱟᱧ ᱢᱮᱱᱮᱫᱼᱟ, ᱢᱟᱱᱮ ᱥᱟᱱᱛᱟᱲ ᱤᱱᱰᱟᱥᱴᱨᱤ ᱨᱤᱱᱤᱡ ᱢᱮᱱᱫᱚ ᱦᱤᱨᱳ ᱟᱨ ᱰᱟᱭᱨᱮᱠᱴᱚᱨ ᱠᱟᱱᱟ ᱱᱟᱦᱟᱜ᱾ ᱟᱫᱚ ᱴᱷᱤᱠ ᱜᱮᱭᱟ ᱨᱟᱡᱮᱱᱫᱨᱚ, ᱡᱮᱢᱚᱱ ᱞᱚᱜᱚᱱ ᱫᱷᱟᱨᱟ ᱟᱞᱮ ᱵᱷᱤᱰᱤᱭᱳ ᱠᱚ ᱞᱚᱜᱚᱱ ᱫᱷᱟᱨᱟ ᱵᱚ ᱟᱲᱟᱜᱟ᱾ ᱦᱳᱭ, ᱟᱨ ᱮᱠᱫᱚᱢ, ᱮᱠᱫᱚᱢ, ᱱᱤᱦᱟᱹᱛᱤ᱾ ᱟᱞᱮᱭᱟᱜ ᱵᱷᱤᱰᱤᱭᱳ ᱫᱚ ᱵᱟᱝ ᱠᱟᱱᱟ, ᱟᱢ ᱵᱷᱟᱹᱵᱤ ᱠᱟᱜ ᱢᱮ ᱱᱚᱣᱟ ᱫᱚ ᱟᱵᱚᱣᱟᱜ ᱠᱟᱱᱟ᱾ ᱟᱵᱚᱣᱟᱜ ᱜᱮ, ᱡᱚᱛᱚ ᱦᱚᱲᱟᱜ ᱜᱮ, ᱡᱚᱛᱚ ᱦᱚᱲᱟᱜ ᱜᱮ᱾ ᱦᱳᱭ, ᱟᱨ ᱪᱮᱫ ᱞᱮᱠᱟ ᱛᱮᱵᱚ ᱨᱟᱹᱥᱠᱟᱹ ᱦᱚᱪᱚ ᱠᱚᱣᱟ, ᱮᱱᱴᱟᱨᱴᱮᱱᱢᱮᱱᱴ ᱦᱚᱪᱚ ᱠᱚᱣᱟ᱾ ᱟᱨ ᱡᱮᱢᱚᱱ ᱠᱚ ᱜᱚᱲᱚ ᱥᱚᱯᱚᱦᱚᱫ, ᱢᱟᱱᱮ ᱤᱭᱟᱹ ᱯᱷᱩᱞ ᱥᱟᱯᱳᱨᱴ ᱠᱚ ᱮᱢᱚᱜ ᱢᱟ, ᱠᱩᱥᱤᱭᱟᱜ ᱢᱟᱠᱚ᱾ ᱛᱚ ᱡᱚᱛᱚ ᱦᱚᱲ ᱛᱟᱺᱜᱤ ᱨᱮ ᱛᱟᱦᱮᱱ ᱢᱟᱵᱚ᱾ ᱱᱤᱭᱟᱹ ᱫᱚ ᱥᱟᱹᱫᱷᱩ ᱵᱷᱟᱭ ᱟᱹᱰᱤ ᱜᱟᱱᱮ ᱰᱟᱱᱥ ᱟᱠᱟᱫᱼᱟ ᱱᱟᱜ᱾ ᱯᱷᱟᱥᱴ ᱴᱟᱭᱤᱢ ᱛᱟᱵᱚᱱ ᱰᱮᱱᱥ ᱦᱩᱭ ᱟᱠᱟᱱᱟ ᱱᱟᱦᱟᱜ ᱱᱚᱣᱟ ᱟᱞᱵᱚᱢ ᱨᱮ᱾ ᱟᱨ ᱱᱚᱣᱟ ᱢᱟᱲᱟᱝ ᱵᱷᱤᱰᱤᱭᱳ ᱢᱟ ᱡᱟᱦᱟᱸᱧ ᱟᱲᱟᱜ ᱞᱮᱫ ᱜᱮᱭᱟ, ᱚᱱᱟ ᱨᱮᱫᱚ ᱩᱱᱟᱹᱜ ᱰᱮᱱᱥ ᱠᱚᱫᱚ ᱵᱟᱝ ᱦᱩᱭ ᱟᱠᱟᱱᱟ᱾ ᱛᱚ ᱱᱚᱣᱟ ᱫᱚ ᱡᱟᱹᱥᱛᱤ ᱫᱷᱟᱨᱟ᱾ ᱥᱟᱵ ᱥᱚᱡᱷᱮ ᱠᱤᱫᱤᱧᱟ, ᱢᱤᱛᱟᱹᱧ ᱠᱟᱱᱟ ᱰᱮᱱᱥ ᱢᱮᱜᱮ, ᱟᱫᱚ ᱰᱮᱱᱥ ᱟᱠᱟᱫ ᱦᱟᱸᱜ, ᱧᱮᱞᱟᱵᱚ ᱪᱮᱫ ᱞᱮᱠᱟ ᱪᱮᱫ ᱞᱮᱠᱟ ᱦᱩᱭ ᱠᱟᱱᱟ ᱞᱟᱹᱭ ᱟᱯᱮ᱾ ᱦᱳᱭ᱾ ᱴᱷᱤᱠ ᱜᱮᱭᱟ, ᱟᱨ ᱱᱚᱣᱟ ᱢᱟᱥᱚ ᱜᱮ ᱱᱟᱦᱟᱜ ᱟᱲᱟᱜᱚᱜ ᱠᱟᱱᱟ ᱱᱟᱦᱟᱜ᱾ ᱟᱲᱟᱜᱚᱜ ᱠᱟᱱᱟ ᱱᱟᱦᱟᱜ᱾ ᱟᱫᱚ ᱚᱱᱟ ᱰᱮᱴ ᱫᱚ ᱱᱟᱦᱟᱜ ᱵᱟᱹᱧ ᱞᱟᱹᱭ ᱫᱟᱲᱮᱭᱟᱜ ᱠᱟᱱᱟ ᱛᱟᱵᱚᱱ ᱛᱚ ᱱᱟᱦᱟᱜ, ᱰᱮᱴ ᱫᱚ ᱱᱟᱦᱟᱜ ᱵᱟᱲᱟᱭ ᱦᱚᱪᱚ ᱯᱮᱭᱟ ᱵᱷᱤᱰᱤᱭᱳ ᱢᱟᱫᱽᱫᱷᱚᱢ ᱛᱮ᱾ ᱱᱚᱣᱟ ᱢᱟᱥᱚ ᱜᱮ ᱱᱟᱦᱟᱜ᱾ ᱱᱚᱣᱟ ᱢᱟᱥᱚ ᱜᱮ ᱱᱟᱦᱟᱜ᱾ ᱛᱚ ᱴᱷᱤᱠ ᱜᱮᱭᱟ ᱨᱟᱡᱮᱱᱫᱨᱚ ᱫᱟ᱾ ᱴᱷᱤᱠ ᱜᱮᱭᱟ᱾ ᱟᱨᱦᱚᱸ ᱵᱚᱱ ᱧᱟᱯᱟᱢᱟ ᱱᱟᱦᱟᱜ᱾ ᱟᱨᱦᱚᱸ ᱵᱚᱱ ᱧᱟᱯᱟᱢᱟ᱾ ᱨᱚᱯᱚᱲ ᱠᱟᱱ ᱜᱮᱭᱟ ᱱᱟᱦᱟᱜ ᱯᱷᱳᱱ ᱛᱮ᱾ ᱠᱟᱹᱢᱤ ᱢᱮᱱᱟᱜ ᱵᱷᱳᱨ ᱦᱚᱸ ᱨᱚᱯᱚᱲ ᱠᱟᱱ ᱜᱮᱭᱟ᱾ ᱦᱳᱭ, ᱦᱳᱭ᱾ ᱴᱷᱤᱠ ᱜᱮᱭᱟ ᱛᱚᱵᱮ ᱢᱟ᱾ ᱴᱷᱤᱠ ᱜᱮᱭᱟ᱾ ᱛᱮᱦᱮᱧ ᱫᱚ ᱱᱟᱦᱟᱜ, ᱛᱮᱦᱮᱧ ᱜᱮ ᱢᱩᱪᱟᱹᱫ ᱩᱛᱟᱹᱨ ᱠᱟᱜ ᱠᱟᱱᱟᱞᱮ᱾ ᱢᱟ ᱛᱚᱵᱮ᱾ ᱢᱩᱪᱟᱹᱫ ᱨᱮ ᱡᱚᱦᱟᱨ᱾ ᱡᱚᱦᱟᱨ᱾